ᱵᱚᱭᱦᱟ, ᱱᱚᱣᱟ ᱥᱚᱝᱥᱟᱨ ᱨᱮ ᱛᱤᱱᱟᱹᱜ ᱢᱟᱱᱣᱟ ᱢᱮᱱᱟᱜ ᱠᱚᱣᱟ ᱵᱟᱝ, ᱥᱟᱱᱟᱢ ᱦᱚᱲᱟᱜ ᱦᱚᱲᱢᱚ ᱨᱮ ᱢᱤᱫᱴᱮᱡ ᱛᱟᱹᱨᱩᱵ ᱢᱮᱱᱟᱭᱟ᱾ ᱟᱨ ᱩᱱᱤ ᱛᱟᱹᱨᱩᱵ ᱮᱢ ᱧᱮᱞ ᱴᱷᱤᱠ ᱠᱮᱫᱮᱭᱟ ᱵᱚᱭᱦᱟ, ᱛᱚᱵᱮ ᱠᱷᱟᱱ ᱱᱚᱣᱟ ᱥᱚᱝᱥᱟᱨ ᱨᱮ ᱟᱢ ᱪᱮᱫ ᱮᱢ ᱠᱷᱚᱡᱚᱜ ᱠᱟᱱᱟ, ᱥᱮ ᱱᱚᱣᱟ ᱥᱚᱝᱥᱟᱨ ᱨᱮ ᱟᱢ ᱪᱮᱫ ᱞᱮᱠᱟᱢ ᱛᱟᱦᱮᱱᱮᱢ ᱢᱮᱱᱫᱟ ᱚᱱᱠᱟᱢ ᱛᱟᱦᱮᱸ ᱫᱟᱲᱮᱭᱟᱜᱼᱟ, ᱥᱮ ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ, ᱢᱤᱫ ᱫᱤᱱ ᱵᱟᱝ ᱢᱤᱫ ᱫᱤᱱ ᱚᱱᱟ ᱠᱩᱠᱢᱩᱢ ᱥᱟᱹᱨᱤ ᱦᱚᱪᱚ ᱫᱟᱲᱮᱭᱟᱛᱟᱢᱟ᱾ ᱵᱚᱥᱚᱨᱛᱮ ᱩᱱᱤ ᱛᱟᱹᱨᱩᱵ ᱧᱮᱞ ᱴᱷᱤᱠ ᱦᱩᱭᱩᱜ ᱛᱟᱢᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱱᱚᱣᱟ ᱵᱩᱡᱷᱟᱹᱣ ᱞᱟᱹᱜᱤᱫ ᱦᱩᱰᱤᱧ ᱢᱟᱪᱷᱟ ᱠᱟᱹᱦᱱᱤᱧ ᱞᱟᱹᱭ ᱟᱵᱚᱱᱟ, ᱟᱨ ᱱᱚᱣᱟ ᱠᱟᱹᱦᱱᱤ ᱨᱮᱭᱟᱜ ᱥᱟᱨ ᱛᱮ, ᱱᱚᱣᱟ ᱠᱟᱹᱦᱱᱤ ᱨᱮᱭᱟᱜ ᱜᱩᱱ ᱛᱮ ᱡᱩᱫᱤᱢ ᱵᱩᱡᱽ ᱴᱷᱤᱠ ᱠᱮᱫᱟ, ᱛᱚᱵᱮ ᱠᱷᱟᱱ ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ ᱵᱚᱭᱦᱟ, ᱢᱤᱫ ᱫᱤᱱ ᱵᱟᱝ ᱢᱤᱫ ᱫᱤᱱ ᱚᱱᱟ ᱠᱩᱠᱢᱩ ᱥᱟᱹᱨᱤᱜ ᱛᱟᱢᱟ᱾ ᱢᱟ ᱮᱱᱠᱷᱟᱱ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱵᱚᱱ ᱮᱦᱚᱵ ᱞᱮᱜᱮ᱾ ᱵᱚᱭᱦᱟ, ᱚᱱᱠᱟ ᱜᱮ ᱢᱤᱫ ᱫᱤᱱ ᱢᱤᱫᱴᱮᱡ ᱵᱩᱨᱩ ᱨᱮ ᱢᱤᱫᱴᱮᱡ ᱛᱟᱹᱨᱩᱵ ᱟᱭᱟᱜ ᱡᱚᱢ ᱥᱮᱸᱫᱽᱨᱟ ᱞᱟᱹᱜᱤᱫ ᱵᱟᱨᱦᱮ ᱛᱮᱭ ᱩᱰᱩᱠ ᱠᱟᱱ ᱛᱟᱦᱮᱱᱟ᱾ ᱟᱫᱚ ᱵᱚᱭᱦᱟ, ᱥᱮᱸᱫᱽᱨᱟ ᱥᱮᱸᱫᱽᱨᱟ ᱛᱮ ᱟᱭᱢᱟ ᱢᱮᱨᱚᱢᱮ ᱧᱟᱢ ᱠᱮᱫ ᱠᱚᱣᱟ᱾ ᱟᱫᱚ ᱵᱚᱭᱦᱟ, ᱟᱭᱢᱟ ᱢᱮᱨᱚᱢᱮ ᱧᱟᱢ ᱠᱮᱫ ᱠᱚ ᱠᱷᱟᱡ ᱩᱱᱤ ᱛᱟᱹᱨᱩᱵ ᱢᱚᱱᱮ ᱢᱚᱱᱮ ᱛᱮᱭ ᱜᱩᱱᱟᱹᱱᱚᱜ ᱠᱟᱱᱟ, ᱱᱤᱛᱚᱜ ᱫᱚ ᱤᱧᱟᱹᱜ ᱠᱟᱹᱢᱤ ᱫᱚ ᱵᱮᱱᱟᱣ ᱮᱱᱟ, ᱪᱮᱫᱟᱜ ᱥᱮ ᱮᱱᱛᱮ ᱟᱭᱢᱟ ᱢᱮᱨᱚᱢᱤᱧ ᱧᱟᱢ ᱠᱟᱜ ᱠᱚᱣᱟ, ᱢᱤᱫᱴᱮᱡ ᱤᱧ ᱥᱟᱵ ᱞᱟᱭ ᱠᱷᱟᱡ ᱜᱮ ᱤᱧᱟᱹᱜ ᱠᱟᱹᱢᱤ ᱫᱚ ᱵᱮᱱᱟᱣ ᱮᱱᱟ᱾ ᱟᱫᱚ ᱵᱚᱭᱦᱟ, ᱩᱱᱤ ᱛᱟᱹᱨᱩᱵ ᱩᱱᱠᱩ ᱢᱮᱨᱚᱢ ᱠᱷᱩᱫᱟᱹᱣ ᱮ ᱮᱦᱚᱵ ᱮᱱᱟ᱾ ᱟᱫᱚ ᱵᱚᱭᱦᱟ, ᱢᱮᱨᱚᱢ ᱠᱷᱩᱫᱟᱹᱣ ᱮ ᱮᱦᱚᱵ ᱮᱱ ᱠᱷᱟᱡ ᱠᱷᱩᱫᱟᱹᱣ ᱮ ᱠᱷᱩᱫᱟᱹᱣ ᱠᱮᱫ ᱠᱚᱣᱟ᱾ ᱛᱚᱵᱮ ᱵᱚᱭᱦᱟ, ᱩᱱᱠᱩ ᱢᱮᱨᱚᱢ ᱛᱟᱞᱟ ᱨᱮᱜᱮ ᱢᱤᱫᱴᱮᱡ ᱛᱟᱹᱨᱩᱵ ᱦᱚᱯᱚᱱᱮ ᱧᱮᱞ ᱧᱟᱢ ᱠᱮᱫᱮᱭᱟ᱾ ᱟᱫᱚ ᱵᱚᱭᱦᱟ, ᱛᱟᱹᱨᱩᱵ ᱦᱚᱯᱚᱱᱮ ᱧᱮᱞ ᱧᱟᱢ ᱠᱮᱫᱮ ᱠᱷᱟᱡ ᱩᱱᱤ ᱛᱟᱹᱨᱩᱵ ᱢᱚᱱᱮ ᱢᱚᱱᱮ ᱛᱮᱭ ᱜᱩᱱᱟᱹᱱᱚᱜ ᱠᱟᱱᱟ, ᱥᱟᱞᱟ ᱱᱩᱭ ᱞᱮᱞᱦᱟ ᱜᱤᱫᱽᱨᱟᱹ ᱫᱚ ᱱᱩᱠᱩ ᱢᱮᱨᱚᱢ ᱥᱟᱞᱟᱜ ᱫᱚ ᱪᱮᱫ ᱮ ᱪᱤᱠᱟᱭᱮᱫᱟ? ᱟᱫᱚ ᱵᱚᱭᱦᱟ, ᱱᱚᱝᱠᱟᱭ ᱧᱮᱞ ᱧᱟᱢ ᱠᱮᱫᱮ ᱠᱷᱟᱡ ᱠᱟᱡᱟᱠ ᱮ ᱠᱷᱩᱫᱟᱹᱣ ᱠᱮᱫ ᱠᱚᱣᱟ, ᱠᱟᱡᱟᱠ ᱮ ᱠᱷᱩᱫᱟᱹᱣ ᱠᱮᱫ ᱠᱚᱣᱟ᱾ ᱟᱨ ᱠᱷᱩᱫᱟᱹᱣ ᱠᱷᱩᱫᱟᱹᱣ ᱛᱮ ᱩᱱᱠᱩ ᱢᱮᱨᱚᱢ ᱫᱚ ᱵᱟᱭ ᱥᱟᱵ ᱞᱮᱫ ᱠᱚᱣᱟ, ᱩᱱᱤ ᱛᱟᱹᱨᱩᱵ ᱦᱚᱯᱚᱱᱮ ᱥᱟᱵ ᱠᱮᱫᱮᱭᱟ᱾ ᱛᱟᱹᱨᱩᱵ ᱦᱚᱯᱚᱱᱮ ᱥᱟᱵ ᱠᱮᱫᱮᱭᱟ, ᱟᱫᱚᱭ ᱢᱮᱛᱟᱭ ᱠᱟᱱᱟ, ᱞᱮᱞᱦᱟ ᱜᱤᱫᱽᱨᱟᱹ, ᱱᱩᱠᱩ ᱢᱮᱨᱚᱢ ᱥᱟᱞᱟᱜ ᱫᱚ ᱟᱢ ᱫᱚ ᱪᱮᱫ ᱮᱢ ᱪᱤᱠᱟᱭᱮᱫᱟ? ᱟᱫᱚ ᱵᱚᱭᱦᱟ, ᱩᱱ ᱥᱚᱢᱚᱭ ᱩᱱᱤ ᱛᱟᱹᱨᱩᱵ ᱦᱚᱯᱚᱱᱮ ᱢᱮᱱᱫᱟ, ᱪᱮᱫ ᱤᱧ ᱪᱤᱠᱟᱭᱮᱫᱟ? ᱤᱧ ᱨᱮᱱ ᱜᱚ ᱟᱨ ᱵᱟᱵᱟ ᱥᱟᱞᱟᱜ ᱤᱧ ᱜᱟᱛᱮ ᱵᱟᱲᱟᱭ ᱠᱟᱱᱟ᱾ ᱟᱫᱚ ᱵᱚᱭᱦᱟ, ᱱᱚᱝᱠᱟᱭ ᱞᱟᱹᱭ ᱠᱮᱫ ᱠᱷᱟᱡ ᱩᱱ ᱥᱚᱢᱚᱭ ᱩᱱᱤ ᱛᱟᱹᱨᱩᱵ ᱦᱚᱯᱚᱱᱮ ᱢᱮᱛᱟᱭ ᱠᱟᱱᱟ, ᱞᱮᱞᱦᱟ ᱜᱤᱫᱽᱨᱟᱹ, ᱟᱢ ᱫᱚ ᱢᱮᱨᱚᱢ ᱫᱚᱢ ᱵᱟᱝ ᱠᱟᱱᱟ, ᱟᱢ ᱫᱚᱢ ᱛᱟᱹᱨᱩᱵ ᱠᱟᱱᱟ᱾ ᱟᱫᱚ ᱵᱚᱭᱦᱟ, ᱱᱚᱝᱠᱟᱭ ᱢᱮᱛᱟᱫᱮ ᱠᱷᱟᱡ ᱩᱱ ᱥᱚᱢᱚᱭ ᱩᱱᱤ ᱛᱟᱹᱨᱩᱵ ᱦᱚᱯᱚᱱᱮ ᱢᱮᱱᱫᱟ, ᱤᱧ ᱫᱚᱧ ᱛᱟᱹᱨᱩᱵ ᱫᱚᱧ ᱵᱟᱝ ᱠᱟᱱᱟ, ᱤᱧ ᱫᱚᱧ ᱢᱮᱨᱚᱢ ᱠᱟᱱ ᱜᱮᱭᱟ᱾ ᱟᱫᱚ ᱵᱚᱭᱦᱟ, ᱱᱚᱝᱠᱟ ᱟᱭᱢᱟᱭ ᱵᱩᱡᱷᱟᱹᱣ ᱠᱮᱫᱮᱭᱟ, ᱢᱮᱱᱠᱷᱟᱱ ᱩᱱᱤ ᱛᱟᱹᱨᱩᱵ ᱦᱚᱯᱚᱱ ᱯᱟᱹᱛᱭᱟᱹᱣ ᱜᱮ ᱵᱟᱭ ᱯᱟᱹᱛᱭᱟᱹᱜ ᱠᱟᱱᱟ ᱡᱮ ᱤᱧ ᱫᱚᱧ ᱛᱟᱹᱨᱩᱵ ᱠᱟᱱ ᱜᱮᱭᱟ᱾ ᱟᱫᱚ ᱵᱚᱭᱦᱟ, ᱵᱟᱭ ᱯᱟᱹᱛᱭᱟᱹᱜ ᱠᱟᱱ ᱠᱷᱟᱡ ᱩᱱᱤ ᱛᱟᱹᱨᱩᱵ ᱦᱚᱯᱚᱱ ᱢᱤᱫᱴᱮᱡ ᱡᱷᱟᱨᱱᱟ ᱴᱷᱮᱡ ᱤᱫᱤ ᱠᱮᱫᱮᱭᱟ᱾ ᱟᱫᱚ ᱵᱚᱭᱦᱟ, ᱚᱸᱰᱮ ᱠᱤᱱ ᱪᱟᱞᱟᱣ ᱮᱱ ᱠᱷᱟᱡ ᱩᱱ ᱥᱚᱢᱚᱭ ᱩᱱᱤ ᱛᱟᱹᱨᱩᱵ ᱦᱚᱯᱚᱱ ᱩᱱᱤ ᱛᱟᱹᱨᱩᱵ ᱮ ᱢᱮᱛᱟᱭ ᱠᱟᱱᱟ, ᱱᱩᱠᱤᱱ ᱵᱟᱨᱭᱟ ᱫᱚᱠᱤᱱ ᱚᱠᱚᱭ ᱠᱟᱱᱟ? ᱟᱫᱚ ᱵᱚᱭᱦᱟ, ᱩᱱ ᱥᱚᱢᱚᱭ ᱩᱱᱤ ᱛᱟᱹᱨᱩᱵ ᱩᱱᱤ ᱛᱟᱹᱨᱩᱵ ᱦᱚᱯᱚᱱᱮ ᱢᱮᱛᱟᱭ ᱠᱟᱱᱟ, ᱱᱩᱠᱤᱱ ᱵᱟᱨᱭᱟ ᱫᱚᱞᱟᱝ ᱟᱞᱟᱝ ᱠᱟᱱ ᱜᱮᱭᱟ, ᱢᱤᱫᱴᱮᱡ ᱫᱚᱢ ᱟᱢ ᱠᱟᱱᱟ ᱟᱨ ᱢᱤᱫᱴᱮᱡ ᱫᱚ ᱤᱧ ᱠᱟᱹᱱᱟᱹᱧ᱾ ᱟᱫᱚ ᱵᱚᱭᱦᱟ, ᱱᱚᱝᱠᱟᱭ ᱢᱮᱛᱟᱫᱮ ᱠᱷᱟᱡ ᱩᱱ ᱥᱚᱢᱚᱭ ᱩᱱᱤ ᱛᱟᱹᱨᱩᱵ ᱦᱚᱯᱚᱱ ᱜᱚᱴᱟ ᱦᱚᱲᱢᱚᱭ ᱩᱭᱩᱝᱚᱜ ᱠᱟᱱᱟ ᱟᱨᱮ ᱢᱮᱱᱫᱟ, ᱥᱟᱹᱨᱤ ᱜᱮᱛᱚ, ᱤᱧ ᱫᱚ ᱢᱮᱨᱚᱢ ᱞᱮᱠᱟ ᱫᱚ ᱵᱟᱹᱧ ᱧᱮᱞᱚᱜ ᱠᱟᱱᱟ, ᱤᱧ ᱢᱟ ᱛᱟᱹᱨᱩᱵ ᱞᱮᱠᱟ ᱜᱤᱧ ᱧᱮᱞᱚᱜ ᱠᱟᱱᱟ᱾ ᱟᱫᱚ ᱵᱚᱭᱦᱟ, ᱩᱱ ᱦᱤᱞᱳᱜ ᱩᱱᱤ ᱛᱟᱹᱨᱩᱵ ᱦᱚᱯᱚᱱᱮ ᱵᱩᱡᱽ ᱠᱮᱫᱟ ᱡᱮ ᱤᱧ ᱫᱚ ᱢᱤᱫᱴᱮᱡ ᱛᱟᱹᱨᱩᱵ ᱠᱟᱱ ᱜᱤᱭᱟᱹᱧ, ᱢᱮᱨᱚᱢ ᱫᱚᱧ ᱵᱟᱝ ᱠᱟᱱᱟ᱾ ᱟᱫᱚ ᱵᱚᱭᱦᱟ, ᱩᱱ ᱥᱚᱢᱚᱭ ᱩᱱᱤ ᱛᱟᱹᱨᱩᱵ ᱩᱱᱤ ᱛᱟᱹᱨᱩᱵ ᱦᱚᱯᱚᱱᱮ ᱢᱮᱛᱟᱭ ᱠᱟᱱᱟ, ᱢᱟ ᱢᱤᱫ ᱫᱚᱢ ᱫᱟᱦᱟᱲ ᱛᱟᱞᱟᱝ ᱢᱮ᱾ ᱟᱫᱚ ᱵᱚᱭᱦᱟ, ᱱᱚᱝᱠᱟᱭ ᱢᱮᱛᱟᱫᱮ ᱠᱷᱟᱡ ᱩᱱᱤ ᱫᱟᱦᱟᱲ ᱞᱟᱹᱜᱤᱫ ᱮ ᱠᱩᱨᱩᱢᱩᱴᱩ ᱠᱮᱫᱟ, ᱢᱮᱱᱠᱷᱟᱱ ᱵᱚᱭᱦᱟ, ᱢᱮᱨᱚᱢ ᱞᱮᱠᱟᱜᱮ ᱦᱮ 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 ᱦᱮ, ᱢᱟᱱᱮ ᱢᱮᱨᱚᱢ ᱞᱮᱠᱟ ᱜᱮᱭ ᱨᱟᱜ ᱮᱫᱟ, ᱛᱟᱹᱨᱩᱵ ᱞᱮᱠᱟ ᱫᱚ ᱵᱟᱭ ᱨᱟᱜ ᱫᱟᱲᱮᱭᱟᱜ ᱠᱟᱱᱟ᱾ ᱟᱫᱚ ᱵᱚᱭᱦᱟ, ᱩᱱ ᱥᱚᱢᱚᱭ ᱩᱱᱤ ᱛᱟᱹᱨᱩᱵ ᱦᱚᱯᱚᱱᱮ ᱢᱮᱛᱟᱭ ᱠᱟᱱᱟ, "ᱱᱚᱣᱟ ᱢᱟ ᱢᱮᱨᱚᱢ ᱞᱮᱠᱟ ᱜᱮᱢ ᱦᱮ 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 ᱠᱟᱱ, ᱛᱟᱹᱨᱩᱵ ᱞᱮᱠᱟ ᱦᱟᱺᱰᱨᱟᱹᱜ ᱢᱮ᱾" ᱛᱚᱵᱮ ᱵᱚᱭᱦᱟ, ᱱᱚᱝᱠᱟ ᱵᱟᱨ ᱯᱮ ᱫᱚᱢᱮ ᱢᱮᱛᱟ ᱫᱮᱭᱟ, ᱢᱩᱪᱟᱹᱫ ᱨᱮ ᱥᱟᱹᱨᱤ ᱜᱮ ᱵᱚᱭᱦᱟ, ᱩᱱᱤ ᱛᱟᱹᱨᱩᱵ ᱦᱚᱯᱚᱱ ᱮᱠᱟᱞ ᱛᱟᱹᱨᱩᱵ ᱞᱮᱠᱟᱭ ᱦᱟᱺᱰᱨᱟᱹᱣ ᱮᱱᱟ᱾ ᱟᱫᱚ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱪᱮᱫ ᱟᱢ ᱱᱚᱝᱠᱟᱱ ᱜᱷᱟᱨᱚᱸᱡᱽ ᱨᱮ ᱛᱚ ᱵᱟᱢ ᱦᱟᱨᱟ ᱵᱩᱨᱩ ᱟᱠᱟᱱᱟ, ᱡᱟᱦᱟᱸ ᱫᱚ ᱟᱢ ᱛᱮ ᱟᱢ ᱵᱟᱢ ᱧᱮᱞ ᱴᱷᱤᱠᱚᱜ ᱠᱟᱱᱟ? ᱵᱚᱭᱦᱟ, ᱱᱚᱝᱠᱟᱱ ᱦᱚᱲ ᱥᱟᱞᱟᱜ ᱛᱚ ᱵᱟᱢ ᱜᱟᱛᱮᱜ ᱠᱟᱱᱟ, ᱡᱟᱦᱟᱸ ᱫᱚ ᱟᱢ ᱛᱮ ᱟᱢ ᱵᱟᱢ ᱧᱮᱞ ᱴᱷᱤᱠᱚᱜ ᱠᱟᱱᱟ? ᱵᱚᱭᱦᱟ, ᱱᱚᱝᱠᱟᱱ ᱦᱚᱲ ᱥᱟᱞᱟᱜ ᱛᱚ ᱵᱟᱢ ᱜᱟᱛᱮᱜ ᱠᱟᱱᱟ, ᱡᱟᱦᱟᱸ ᱫᱚ ᱟᱢ ᱵᱟᱢ ᱵᱩᱡᱽ ᱫᱟᱲᱮᱭᱟᱜ ᱠᱟᱱᱟ ᱡᱮ ᱤᱧ ᱨᱮ ᱛᱤᱱᱟᱹᱜ ᱜᱩᱱ ᱢᱮᱱᱟᱜᱼᱟ ᱥᱮ ᱪᱮᱫ ᱦᱩᱱᱟᱹᱨ ᱢᱮᱱᱟᱜ ᱛᱤᱧᱟᱹ? ᱵᱚᱭᱦᱟ, ᱱᱚᱣᱟ ᱥᱚᱝᱥᱟᱨ ᱨᱮ ᱛᱤᱱᱟᱹᱜ ᱢᱟᱱᱣᱟ ᱢᱮᱱᱟᱜ ᱠᱚᱣᱟ ᱵᱟᱝ, ᱯᱨᱚᱛᱮᱠ ᱦᱚᱲ ᱴᱷᱮᱱ ᱡᱟᱦᱟᱱᱟᱜ ᱵᱟᱝ ᱡᱟᱦᱟᱱᱟᱜ ᱢᱚᱡᱟᱜ ᱜᱩᱱ ᱢᱮᱱᱟᱜᱼᱟ ᱵᱚᱭᱦᱟ᱾ ᱪᱟᱸᱫᱚ ᱵᱚᱸᱜᱟ ᱢᱟᱨᱟᱝ ᱵᱩᱨᱩ ᱥᱤᱥᱤᱨᱡᱟᱹᱣᱤᱡ ᱚᱭᱥᱮ ᱫᱚ ᱱᱚᱣᱟ ᱥᱚᱝᱥᱟᱨ ᱨᱮᱫᱚ ᱵᱟᱭ ᱠᱩᱞ ᱠᱟᱜ ᱢᱮᱭᱟ, ᱡᱟᱦᱟᱱᱟᱜ ᱵᱟᱝ ᱡᱟᱦᱟᱱᱟᱜ ᱜᱩᱱ ᱮᱢ ᱠᱟᱛᱮ ᱜᱮᱭ ᱠᱩᱞ ᱠᱟᱜ ᱢᱮᱭᱟ᱾ ᱵᱚᱥᱚᱨᱛᱮ ᱚᱱᱟ ᱜᱩᱱ ᱟᱢ ᱧᱮᱞ ᱴᱷᱤᱠ ᱦᱩᱭᱩᱜ ᱛᱟᱢᱟ ᱟᱨ ᱞᱟᱦᱟ ᱥᱮᱫ ᱛᱟᱲᱟᱢ ᱦᱩᱭᱩᱜ ᱛᱟᱢᱟ᱾ ᱵᱚᱭᱦᱟ, ᱚᱱᱟ ᱜᱩᱱ ᱡᱩᱫᱤᱢ ᱧᱮᱞ ᱴᱷᱤᱠ ᱞᱮᱛᱟᱢ ᱠᱷᱟᱱ, ᱱᱚᱣᱟ ᱥᱚᱝᱥᱟᱨ ᱨᱮ ᱟᱢ ᱡᱟᱦᱟᱸ ᱛᱤᱱ ᱢᱟᱨᱟᱝ ᱜᱮ ᱠᱩᱠᱢᱩᱢ ᱧᱮᱞ ᱠᱟᱜ ᱥᱮ ᱡᱟᱦᱟᱱᱟᱜ ᱜᱮᱢ ᱠᱷᱚᱡᱚᱜ ᱠᱟᱱ ᱵᱚᱭᱦᱟ, ᱚᱱᱟ ᱜᱮ ᱦᱩᱭᱩᱜ ᱛᱟᱢᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭᱤᱧ ᱟᱢ ᱞᱮᱠᱟᱱᱟᱜ᱾